ᱤᱧ ᱫᱚ ᱱᱤᱭᱟᱹ ᱜᱤᱧ ᱢᱮᱱᱟ, ᱥᱟᱹᱲᱤ ᱵᱟᱸᱫᱮ ᱠᱚ ᱦᱤᱲᱤᱧᱮᱫ ᱠᱩᱲᱤ ᱦᱤᱲᱤᱧᱮᱫ ᱠᱚ ᱫᱚᱝ, ᱟᱨ ᱡᱤᱱᱥ ᱯᱮᱱᱴ ᱠᱚ ᱦᱚᱨᱚᱜ ᱠᱟᱛᱮ ᱮᱴᱟᱜ ᱜᱮᱛᱟ ᱠᱚ ᱰᱷᱚᱝ᱾ ᱟᱨ ᱥᱟᱹᱲᱤ ᱵᱟᱸᱫᱮ ᱠᱚ ᱦᱤᱲᱤᱧᱮᱫ ᱠᱩᱲᱤ ᱦᱤᱲᱤᱧᱮᱫ ᱠᱚ ᱫᱚᱝ, ᱡᱤᱱᱥ ᱯᱮᱱᱴ ᱠᱚ ᱦᱚᱨᱚᱜ ᱠᱟᱛᱮ ᱮᱴᱟᱜ ᱜᱮᱛᱟ ᱠᱚ ᱰᱷᱚᱝ᱾ ᱟᱨᱮ ᱡᱟᱦᱟᱸ ᱛᱤᱱᱟᱹᱜ ᱜᱮ ᱠᱩᱲᱤ ᱩᱫᱩᱜ ᱯᱮᱥᱮ ᱡᱤᱱᱥ ᱯᱮᱱᱴ ᱛᱮ ᱰᱷᱚᱝ, ᱟᱨᱮ ᱵᱟᱯᱞᱟ ᱠᱟᱛᱮ ᱡᱟᱶᱟᱭ ᱚᱲᱟᱜ ᱨᱮ ᱦᱩᱭᱩᱜ ᱛᱟᱯᱮᱭᱟ ᱪᱩᱞᱦᱟᱹ ᱚᱝ, ᱦᱩᱭᱩᱜ ᱛᱟᱯᱮᱭᱟ ᱪᱩᱞᱦᱟᱹ ᱚᱝ᱾ ᱦᱮᱸ ᱪᱮ? ᱛᱚᱵᱮ ᱠᱟᱛᱷᱟ ᱫᱚ ᱦᱩᱭᱩᱜ ᱠᱟᱱᱟ, ᱧᱮᱞ ᱯᱮ, ᱱᱮᱛᱟᱨ ᱡᱟᱦᱟᱸ ᱛᱤᱱᱟᱹᱜ ᱥᱤᱝᱜᱟᱨ ᱠᱚᱠᱚ ᱨᱟᱠᱟᱵ ᱟᱠᱟᱱ ᱛᱟᱵᱚᱱᱟ, ᱟᱵᱚ ᱞᱟᱦᱟ ᱨᱮᱱ ᱡᱟᱦᱟᱸᱭ ᱥᱤᱝᱜᱟᱨ ᱠᱚ ᱛᱟᱦᱮᱸ ᱠᱟᱱ ᱛᱟᱵᱚᱱᱟ, ᱥᱴᱮᱯᱷᱟᱱ ᱫᱟ, ᱨᱚᱛᱷᱤᱱ ᱫᱟ ᱥᱮ ᱨᱟᱡᱩ ᱫᱟ, ᱱᱩᱠᱩᱣᱟᱜ ᱥᱮᱨᱮᱧ ᱱᱚᱝᱠᱟ ᱥᱮᱨᱮᱧ ᱠᱟᱱ ᱛᱟᱠᱚᱣᱟ, ᱟᱵᱚ ᱠᱚᱲᱟ ᱠᱚ ᱥᱮ ᱵᱟᱵᱟ ᱛᱟᱠᱚ, ᱫᱟᱫᱟ ᱛᱟᱠᱚ ᱡᱩᱫᱤ ᱛᱩᱢᱫᱟᱜ ᱴᱟᱢᱟᱠ ᱯᱮ ᱨᱩᱭ ᱠᱷᱟᱱ, ᱵᱤᱴᱤ ᱛᱟᱠᱚ ᱥᱮ ᱜᱚᱜᱚ ᱛᱟᱠᱚ ᱫᱚᱠᱚ ᱮᱱᱮᱡ ᱛᱟᱵᱚᱱᱟ᱾ ᱛᱚᱵᱮ ᱱᱮᱛᱟᱨ ᱨᱮᱱ ᱡᱟᱦᱟᱸ ᱥᱮᱨᱮᱧ ᱠᱚ ᱩᱰᱩᱠ ᱮᱫᱟ, ᱵᱟᱹᱵᱩ, ᱮᱱᱮᱡ ᱫᱚ ᱢᱩᱥᱠᱤᱞ ᱜᱮᱭᱟ᱾ ᱱᱮᱛᱟᱨᱟᱜ ᱥᱮᱨᱮᱧ ᱫᱚ ᱮᱴᱟᱜ ᱞᱮᱵᱮᱞ ᱨᱮ ᱪᱟᱞᱟᱣ ᱟᱠᱟᱱ ᱛᱟᱵᱚᱱᱟ᱾ ᱱᱮᱛᱟᱨ ᱨᱮᱱ ᱥᱤᱝᱜᱟᱨ ᱪᱮᱫ ᱞᱮᱠᱟ ᱠᱚ ᱥᱮᱨᱮᱧ ᱮᱫᱟ, ᱡᱩᱫᱤ ᱢᱮᱱᱠᱷᱟᱱ ᱦᱟᱱᱟ ᱵᱩᱜᱽᱞᱤ ᱫᱤᱥᱚᱢ ᱨᱮᱱ ᱥᱮᱨᱮᱧ ᱪᱮᱫ ᱞᱮᱠᱟ ᱠᱚ ᱥᱮᱨᱮᱧ ᱛᱟᱵᱚᱱᱟ, ᱞᱟᱡᱟᱣ ᱜᱮ ᱵᱩᱡᱷᱟᱹᱜᱼᱟ, ᱟᱸᱡᱚᱢ ᱵᱟᱢ ᱟᱸᱡᱚᱢ ᱫᱟᱲᱮᱭᱟᱜᱼᱟ᱾ ᱦᱮᱸ ᱪᱮ? ᱱᱮᱛᱟᱨ ᱨᱮᱱ ᱥᱮᱨᱮᱧ ᱪᱮᱫ ᱞᱮᱠᱟ ᱠᱚ ᱥᱮᱨᱮᱧ ᱮᱫᱟ, ᱱᱚᱜᱼᱚ ᱱᱚᱝᱠᱟ ᱠᱚ ᱥᱮᱨᱮᱧᱟ ᱱᱮᱛᱟᱨ ᱫᱚ᱾ ᱢᱟᱹᱫᱟᱹᱲᱤᱭᱟᱹ ᱠᱚ ᱟᱞᱚ ᱯᱮ ᱨᱩ ᱛᱤᱧᱟ, ᱱᱚᱣᱟ ᱨᱮᱫᱚ ᱨᱩ ᱠᱚ ᱵᱟᱝ ᱜᱟᱱᱚᱜᱼᱟ᱾ ᱦᱮᱸ ᱪᱮ? ᱢᱚᱪᱟ ᱠᱟᱛᱷᱟ ᱛᱮᱜᱮ ᱦᱟᱸᱜ ᱜᱟᱱᱚᱜᱼᱟ᱾ ᱛᱚᱵᱮ ᱱᱮᱛᱟᱨ ᱨᱮᱱ ᱥᱤᱝᱜᱟᱨ ᱫᱚ ᱱᱚᱝᱠᱟ ᱠᱚ ᱥᱮᱨᱮᱧᱟ᱾ ᱠᱟᱹᱴᱤᱡ ᱠᱟᱹᱴᱤᱡ ᱥᱟᱭᱤᱡ ᱛᱟᱢ, ᱢᱮᱱᱫᱟ ᱠᱟᱹᱴᱤᱡ ᱠᱟᱹᱴᱤᱡ ᱥᱟᱭᱤᱡ ᱛᱟᱢ ᱟᱹᱰᱤ ᱦᱟᱢᱟᱞ ᱛᱟᱢ, ᱥᱟᱭᱤᱡ ᱨᱮᱦᱚᱸ ᱠᱟᱹᱴᱤᱡ ᱛᱟᱢ ᱟᱹᱰᱤ ᱦᱟᱢᱟᱞ ᱛᱟᱢ᱾ ᱱᱚᱣᱟ ᱫᱚ ᱠᱚᱲᱟᱭ ᱥᱮᱨᱮᱧ᱾ ᱠᱩᱲᱤ ᱫᱚ ᱪᱮᱫ ᱮ ᱢᱮᱱᱫᱟ? ᱠᱩᱲᱤ ᱫᱚ ᱱᱚᱝᱠᱟᱭ ᱢᱮᱱᱫᱟ, ᱢᱮᱱᱫᱟ ᱥᱟᱭᱤᱡ ᱨᱮᱜᱮ ᱥᱮᱬᱟ ᱛᱟᱢ, ᱢᱮᱱᱫᱟ ᱥᱟᱭᱤᱡ ᱨᱮᱜᱮ ᱥᱮᱬᱟ ᱛᱟᱢ ᱡᱤᱱᱤᱥ ᱨᱟᱣᱟᱞ ᱛᱟᱢ, ᱦᱟᱭᱵᱨᱤᱰ ᱢᱟᱞ ᱛᱟᱢ ᱵᱟᱝᱜᱮ ᱵᱷᱟᱹᱜᱤ ᱛᱟᱢ᱾ ᱱᱚᱣᱟ ᱫᱚ ᱥᱮᱨᱮᱧ ᱦᱩᱭᱩᱜ ᱠᱟᱱᱟ ᱭᱟ? ᱮᱴᱟᱜ ᱜᱮᱠᱚ ᱥᱮᱨᱮᱧ ᱮᱫᱟ ᱱᱮᱛᱟᱨ ᱫᱚ᱾ ᱱᱚᱣᱟ ᱢᱟ ᱛᱚᱵᱩ ᱜᱟᱱᱚᱜ ᱜᱮ, ᱟᱨ ᱢᱤᱫᱴᱮᱱ ᱵᱩᱜᱽᱞᱤ ᱫᱤᱥᱚᱢ ᱨᱮᱱ ᱜᱚᱜᱚ ᱛᱟᱠᱚ ᱠᱚ ᱥᱮᱨᱮᱧ ᱮᱫᱟ, ᱦᱤᱞᱤ ᱫᱟᱹᱭ ᱛᱟᱠᱚ, ᱚᱱᱟ ᱫᱚ ᱟᱨᱚ ᱮᱴᱟᱜ ᱜᱮᱭᱟ᱾ ᱪᱮᱫ ᱞᱮᱠᱟ? ᱚᱱᱟ ᱫᱚ ᱱᱚᱝᱠᱟ, ᱵᱟᱹᱵᱩᱭ ᱛᱤᱸᱜᱩ ᱟᱠᱟᱱᱟ ᱨᱚᱠ ᱨᱚᱠ᱾ ᱱᱚᱛᱮ ᱫᱚᱭ ᱢᱮᱱᱮᱜᱼᱟ, ᱢᱟᱹᱭᱮ ᱩᱥᱟᱹᱫ ᱟᱠᱟᱱᱟ ᱯᱚᱠ ᱯᱚᱠ᱾ ᱮ ᱵᱟᱞᱟᱭ ᱴᱚᱯᱟ ᱴᱚᱯ ᱢᱟ᱾ ᱢᱟᱥᱮ ᱵᱟᱞᱟᱧ ᱴᱚᱯᱟ ᱴᱚᱯ ᱴᱚᱯᱟ ᱴᱚᱯ, ᱠᱚᱦᱰᱟ ᱟᱨ ᱠᱩᱦᱰᱤ ᱫᱚᱵᱚᱱ ᱯᱮᱲᱟ ᱜᱮ᱾ ᱟᱫᱚ ᱧᱮᱞ ᱯᱮ, ᱠᱟᱛᱷᱟ ᱫᱚ ᱦᱩᱭᱩᱜ ᱠᱟᱱᱟ, ᱱᱮᱛᱟᱨ ᱫᱚ ᱱᱚᱜᱼᱚ ᱱᱚᱝᱠᱟ ᱠᱚ ᱥᱮᱨᱮᱧ ᱮᱫᱟ, ᱚᱛᱷᱚᱪᱚ ᱟᱵᱚᱣᱟᱜ ᱥᱚᱦᱨᱟᱭ ᱥᱮᱨᱮᱧ ᱱᱩᱱᱟᱹᱜ ᱢᱚᱡᱽ ᱢᱚᱡᱽ ᱥᱮᱨᱮᱧ ᱢᱮᱱᱟᱜᱼᱟ᱾ ᱡᱩᱫᱤ ᱢᱤᱫᱴᱮᱱ ᱱᱚᱰᱮ ᱵᱚᱭᱦᱟ ᱛᱟᱠᱚ ᱠᱚ ᱥᱮᱨᱮᱧ ᱠᱮᱫ ᱥᱚᱦᱨᱟᱭ ᱥᱮᱨᱮᱧ, ᱪᱮᱫ ᱞᱮᱠᱟ? ᱱᱮᱥ ᱥᱚᱦᱨᱟᱭ ᱨᱮᱫᱚ ᱱᱟᱭᱜᱚᱧ ᱥᱟᱭᱟ ᱠᱟᱢᱟ ᱥᱟᱹᱲᱤ ᱠᱟᱢᱟ᱾ ᱢᱤᱫᱴᱮᱱ ᱠᱷᱩᱠᱲᱤ ᱵᱩᱲᱦᱤ ᱦᱚᱸ ᱱᱚᱜᱼᱚ ᱱᱚᱝᱠᱟ ᱱᱚᱝᱠᱟ ᱠᱟᱛᱮ ᱞᱮ ᱦᱤᱡᱩᱜᱼᱟ᱾ ᱦᱮᱸ ᱪᱮ? ᱟᱨ ᱱᱮᱛᱟᱨ ᱨᱮᱱᱟᱜ ᱥᱮᱨᱮᱧ ᱫᱚ ᱱᱚᱝᱠᱟ ᱫᱚ ᱵᱟᱠᱚ ᱦᱤᱡᱩᱜᱼᱟ᱾ ᱱᱮᱛᱟᱨ ᱠᱚ ᱪᱮᱫ ᱞᱮᱠᱟᱭᱮᱫᱟ? ᱱᱮᱛᱟᱨᱟᱜ ᱥᱮᱨᱮᱧ, ᱩᱥᱟᱹᱨᱟ ᱩᱥᱟᱹᱨᱟ ᱜᱚᱫᱚᱜ ᱢᱮ, ᱯᱷᱟᱭᱫᱟ ᱩᱛᱟᱹᱨ ᱢᱮ᱾ ᱤᱧ ᱢᱟ ᱞᱮᱠᱟ ᱵᱟᱦᱟ ᱢᱚᱱᱮ᱾ ᱟᱹᱰᱤ ᱮᱴᱟᱜ ᱜᱮᱠᱚ ᱥᱮᱨᱮᱧ ᱟᱠᱟᱫᱼᱟ ᱵᱟᱹᱵᱩ᱾ ᱟᱨ ᱢᱤᱫᱴᱮᱱ 2024 ᱨᱮᱱᱟᱜ ᱡᱚᱛᱚ ᱠᱷᱚᱱ ᱥᱩᱯᱟᱨᱦᱤᱴ ᱥᱮᱨᱮᱧ ᱦᱮᱡ ᱟᱠᱟᱱᱟ, ᱚᱠᱟᱴᱟᱜ? ᱚᱱᱟ ᱛᱮᱸᱜᱮ ᱛᱮᱸᱜᱮ ᱥᱮᱨᱮᱧ᱾ ᱡᱚᱛᱚ ᱨᱮᱠᱚ ᱛᱮᱸᱜᱮ ᱛᱮᱸᱜᱮ ᱪᱟᱵᱟ ᱠᱮᱫᱟ᱾ ᱦᱮᱸ ᱪᱮ? ᱢᱟ ᱟᱫᱚ ᱨᱟᱹᱥᱠᱟᱹᱜ ᱛᱟᱵᱚᱱ ᱯᱮ᱾ ᱟᱫᱚ ᱚᱱᱟᱛᱤᱧ ᱢᱮᱱᱟ, ᱢᱮᱨᱚᱢ ᱪᱩᱯᱤ ᱦᱩᱰᱤᱧ ᱜᱮᱭᱟ, ᱥᱮᱛᱟ ᱪᱩᱯᱤ ᱵᱟᱸᱠᱟ᱾ ᱟᱨ ᱱᱮᱛᱟᱨ ᱠᱚᱲᱟ ᱠᱩᱲᱤ ᱫᱩᱞᱟᱹᱲ ᱧᱮᱞ ᱯᱮ ᱚᱠᱟ ᱞᱮᱠᱟ᱾ ᱥᱟᱭᱠᱮᱞ ᱨᱮᱱᱟᱝ ᱵᱟᱨᱭᱟ ᱪᱟᱠᱟ, ᱵᱷᱮᱱ ᱨᱮᱱᱟᱜ ᱛᱤᱱ, ᱟᱨ ᱵᱟᱹᱦᱩ ᱡᱟᱞᱟᱛᱮ ᱫᱟᱫᱟ ᱛᱟᱠᱚᱣᱟᱜ ᱡᱤᱵᱚᱱ ᱠᱮᱨᱳᱥᱤᱱ᱾ ᱯᱳᱞᱴᱨᱤ ᱥᱤᱢ ᱫᱟᱢ ᱫᱚ ᱠᱚᱢ ᱜᱮᱭᱟ, ᱫᱮᱥᱤ ᱠᱷᱟᱱ ᱫᱚ ᱵᱮᱥᱤ, ᱛᱚᱵᱮ ᱥᱟᱭᱟ ᱥᱟᱹᱲᱤᱢ ᱠᱤᱨᱤᱧ ᱟᱠᱚ ᱠᱷᱟᱱ ᱵᱟᱹᱦᱩ ᱫᱚᱠᱚ ᱠᱩᱥᱤ᱾ ᱦᱮᱸ ᱪᱮ? ᱚᱱᱟᱛᱤᱧ ᱢᱮᱱᱟ, ᱯᱩᱥᱤ ᱫᱚᱠᱚ ᱨᱟᱜᱟ ᱢᱤᱭᱩ ᱢᱤᱭᱩ, ᱥᱮᱛᱟ ᱫᱚᱠᱚ ᱵᱷᱩᱜᱟ, ᱟᱨ ᱵᱟᱹᱦᱩ ᱠᱩᱲᱤᱭᱟᱜ ᱥᱚᱵᱷᱟᱵ ᱠᱷᱟᱱ ᱱᱤᱡᱮ ᱡᱟᱶᱟᱭᱟᱜ ᱟᱱᱰᱟᱨ ᱯᱮᱱᱴ ᱯᱚᱠᱮᱴ ᱠᱚ ᱥᱩᱜᱟ᱾ ᱦᱮᱸ ᱪᱮ? ᱚᱱᱟᱛᱤᱧ ᱢᱮᱱᱟ, ᱵᱤᱧ ᱫᱚᱠᱚ ᱜᱮᱜᱮᱨᱟ ᱡᱟᱸᱜᱟ ᱨᱮ, ᱵᱤᱧ ᱫᱚᱠᱚ ᱜᱮᱜᱮᱨᱟ ᱡᱟᱸᱜᱟ ᱨᱮ, ᱥᱤᱠᱲᱤᱡ ᱫᱚᱠᱚ ᱜᱮᱜᱮᱨᱟ ᱡᱚᱦᱟ ᱨᱮ, ᱠᱚᱞ ᱵᱟᱝ ᱠᱟᱛᱮ ᱢᱤᱥ ᱠᱚᱞ ᱞᱟᱹᱜᱤᱫ ᱠᱩᱲᱤ ᱜᱮᱠᱚ ᱛᱟᱦᱮᱱᱟ ᱞᱟᱦᱟ ᱨᱮ᱾ ᱦᱮᱸ ᱪᱮ? ᱛᱚᱵᱮ ᱡᱟᱭ ᱦᱳᱠ, ᱠᱚᱲᱟ ᱠᱚ, ᱱᱮᱛᱟᱨ ᱫᱚ ᱨᱟᱵᱟᱝ ᱫᱤᱱ ᱠᱟᱱᱟ, ᱮᱥᱠᱟᱨ ᱮᱥᱠᱟᱨ ᱫᱚ ᱵᱟᱝ ᱜᱟᱱᱚᱜᱼᱟ, ᱡᱩᱨᱤ ᱟᱹᱜᱩᱭᱮ ᱦᱩᱭᱩᱜ ᱜᱮᱭᱟ, ᱛᱚᱵᱮ ᱡᱚᱢᱠᱟᱜᱼᱟ᱾ ᱦᱮᱸ ᱪᱮ? ᱦᱮᱸ ᱪᱮ? ᱟᱨ ᱱᱚᱰᱮ ᱡᱟᱦᱟᱸ ᱛᱤᱱᱟᱹᱜ ᱠᱚᱲᱟ ᱢᱮᱱᱟᱜ ᱟᱠᱟᱫ ᱯᱮ, ᱩᱱᱠᱩ ᱠᱟᱹᱴᱤᱡ ᱠᱟᱹᱴᱤᱡ ᱵᱟᱹᱵᱩ ᱛᱟᱠᱚ, ᱦᱚᱸᱜᱼᱚ ᱱᱟ ᱞᱟᱹᱴᱩ ᱞᱟᱹᱴᱩ ᱢᱳᱵᱟᱭᱤᱞ ᱧᱟᱢ ᱠᱟᱛᱮ ᱪᱮᱫ ᱯᱮ ᱢᱮᱱᱫᱟ? ᱱᱚᱜᱼᱚ ᱱᱚᱝᱠᱟᱭᱟᱯᱮ, ᱜᱩᱞᱴᱤ ᱯᱮ ᱞᱟᱲᱟᱣᱟ, ᱛᱤᱥ ᱪᱮ ᱟᱞᱮ ᱯᱮᱲᱟ ᱠᱚ ᱵᱟᱯᱞᱟ ᱠᱟᱹᱧ᱾ ᱟᱞᱚ ᱯᱮ ᱵᱟᱯᱞᱟᱜᱼᱟ ᱵᱟᱹᱵᱩ, ᱵᱟᱯᱞᱟ ᱪᱮᱫ ᱡᱤᱱᱤᱥ ᱠᱟᱱᱟ ᱡᱚᱛᱚᱧ ᱞᱟᱹᱭ ᱟᱯᱮᱭᱟ, ᱴᱷᱤᱠ ᱜᱮᱭᱟ? ᱛᱚᱵᱮ ᱪᱚᱞᱚ ᱵᱚᱱ, ᱡᱟᱦᱟᱸᱭ ᱤᱧᱟᱹᱜ ᱥᱚᱸᱜᱮ ᱛᱮ ᱢᱮᱱᱟᱭ ᱠᱟᱫᱮ ᱩᱱᱤ ᱢᱟᱲᱟᱝ ᱤᱧ ᱟᱹᱜᱩ ᱞᱟᱭ ᱜᱮ, ᱮᱥᱠᱟᱨ ᱮᱥᱠᱟᱨ ᱫᱚ ᱵᱟᱝ ᱡᱚᱢᱠᱟᱜᱼᱟ, ᱦᱮᱸ ᱪᱮ? ᱛᱚᱵᱮ ᱫᱮᱞᱟ ᱵᱚᱱ ᱱᱤᱛᱚᱜ ᱫᱚ ᱟᱯᱮ ᱠᱚ ᱛᱟᱞᱟᱛᱮᱧ ᱟᱹᱜᱩᱭᱮᱫ ᱠᱟᱱ ᱡᱟᱦᱟᱸᱭ ᱫᱚ ᱩᱱᱟᱹᱜ ᱫᱤᱱ ᱤᱭᱩᱴᱤᱭᱩᱵ ᱨᱮ ᱥᱚᱸᱜᱮ ᱛᱮᱯᱮ ᱧᱮᱞ ᱟᱠᱟᱫ ᱞᱤᱧ, ᱤᱧ ᱥᱟᱶᱛᱮ ᱢᱟᱹᱭ ᱡᱷᱤᱞᱤ᱾ ᱴᱩᱰᱩ᱾ ᱛᱚᱵᱮ ᱪᱚᱞᱚ ᱵᱚᱱ ᱩᱱᱤ ᱢᱟᱲᱟᱝ ᱤᱧ ᱟᱹᱜᱩ ᱞᱟᱭ ᱜᱮ, ᱤᱱᱟᱹ ᱛᱟᱭᱚᱢ ᱦᱟᱸᱜ ᱟᱠᱷᱲᱟ ᱞᱤᱧ ᱪᱚᱢᱠᱟᱣ ᱮᱫᱟ᱾ ᱛᱚᱵᱮ ᱡᱷᱤᱞᱤᱠ ᱵᱷᱟᱹᱭ, ᱢᱟ ᱟᱢ ᱦᱚᱸ ᱚᱠᱛᱚ ᱟᱞᱚᱢ ᱵᱤᱞᱚᱢ ᱛᱟᱵᱚᱱᱟ, ᱫᱮᱞᱟ ᱟᱹᱰᱤ ᱞᱚᱜᱚᱱ ᱱᱚᱣᱟ ᱥᱴᱮᱡᱽ ᱛᱟᱞᱟ ᱛᱮᱜᱮᱧ ᱱᱮᱣᱛᱟ ᱠᱮᱫ ᱢᱮᱭᱟ᱾